ᱚᱱᱟ ᱵᱟᱠᱚ ᱡᱩᱛ ᱦᱚᱪᱚᱭ ᱠᱷᱟᱡ, ᱦᱟᱹᱱᱤ ᱢᱮᱛᱟᱭᱟ, "ᱟᱢ ᱫᱚ ᱱᱚᱝᱠᱟ ᱫᱚ ᱵᱟᱢ ᱡᱩᱛ ᱦᱚᱪᱚᱭᱟ, ᱱᱚᱝᱠᱟ ᱨᱩᱭ ᱢᱮ᱾" ᱟᱨ ᱩᱱᱤ ᱟᱨᱦᱚᱸᱭ ᱠᱩᱨᱩᱢᱩᱴᱩᱭᱟ, ᱰᱩᱰᱩᱰᱩᱢ, ᱰᱩᱰᱩᱰᱩᱢ, ᱚᱱᱟ ᱨᱮᱦᱚᱸ ᱵᱟᱭ ᱡᱩᱛ ᱦᱚᱪᱚᱭᱟ᱾ ᱛᱚ ᱟᱨᱦᱚᱸ ᱢᱮᱛᱟᱭᱟ ᱠᱚ, "ᱱᱚᱝᱠᱟ ᱨᱩᱭ ᱢᱮ᱾" ᱛᱚ ᱟᱨᱦᱚᱸ ᱦᱟᱹᱱᱤᱭ ᱢᱮᱛᱟᱭᱟ, "ᱮᱭᱟ, ᱚᱠᱟ ᱞᱮᱠᱟ ᱨᱩ ᱦᱩᱭᱩᱜᱼᱟ ᱢᱟᱥᱮ?" ᱛᱚ ᱚᱱᱠᱟ ᱠᱟᱛᱮ ᱩᱱᱤᱭ ᱪᱮᱫ ᱟᱫᱮ ᱜᱮ ᱰᱩᱰᱩᱰᱩᱢ, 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 ᱚᱱᱠᱟ ᱜᱮ, ᱚᱱᱠᱟ ᱠᱟᱛᱮ ᱜᱮ ᱡᱩᱛ ᱦᱚᱪᱚ ᱠᱮᱫ ᱜᱮ ᱛᱟᱭᱚᱢ ᱛᱮᱫᱚ᱾ ᱛᱚ ᱚᱱᱠᱟ ᱠᱟᱛᱮ ᱩᱱᱤ ᱢᱤᱫ ᱫᱚᱢᱮ ᱪᱮᱫ ᱠᱮᱫ ᱜᱮ, ᱚᱱᱟ ᱛᱟᱭᱚᱢ ᱟᱨᱦᱚᱸ ᱮᱴᱟᱜ ᱜᱮ, ᱩᱱᱤ ᱦᱚᱸ ᱪᱮᱫᱟ ᱰᱩᱰᱩᱰᱩᱢ, ᱰᱩᱰᱩᱰᱩᱢ, ᱚᱱᱠᱟ ᱠᱚ ᱫᱷᱩᱨᱟᱹᱣ ᱠᱚᱜᱼᱟ᱾ ᱯᱩᱨᱟᱹ ᱚᱱᱟ ᱫᱚ ᱠᱩᱨᱩᱢᱩᱴᱩᱭᱟᱠᱚ ᱯᱩᱨᱟᱹ ᱡᱮ ᱚᱠᱟ ᱞᱮᱠᱟ ᱰᱩᱰᱩᱰᱩᱢ ᱦᱩᱭᱩᱜᱼᱟ, ᱚᱠᱟ ᱞᱮᱠᱟ ᱨᱩ ᱦᱩᱭᱩᱜᱼᱟ᱾ ᱢᱮᱱᱠᱷᱟᱱ ᱛᱩᱢᱫᱟᱜ ᱴᱟᱢᱟᱠ ᱴᱷᱮᱡ ᱫᱚ ᱚᱸᱰᱮ ᱫᱚᱭ ᱢᱮᱱᱟ, "ᱵᱟᱹᱧ ᱫᱟᱲᱮᱭᱟᱜᱼᱟ᱾" ᱢᱮᱛᱟᱭᱟᱠᱚ ᱡᱮ, "ᱮ ᱵᱟᱹᱵᱩ, ᱟᱢ ᱫᱚ ᱞᱟᱦᱟ ᱫᱚ ᱵᱟᱞᱮ ᱞᱟᱦᱟᱭᱮᱫ ᱢᱮᱭᱟ, ᱢᱤᱫᱴᱮᱱ ᱵᱟᱰᱟᱭ ᱦᱚᱲᱮ ᱛᱟᱦᱮᱱᱟ ᱟᱨ ᱟᱢᱮᱢ ᱛᱟᱦᱮᱱᱟ, ᱠᱳᱱᱳ ᱞᱟᱡᱟᱣ ᱨᱮᱱᱟᱜ ᱠᱟᱛᱷᱟ ᱵᱟᱝ ᱠᱟᱱᱟ, ᱟᱢ ᱡᱟᱦᱟᱸ ᱞᱮᱠᱟ ᱜᱮ ᱨᱩᱭ ᱢᱮ, ᱠᱩᱨᱩᱢᱩᱴᱩᱭ ᱢᱮ᱾" ᱢᱮᱱᱠᱷᱟᱱ ᱚᱸᱰᱮ ᱫᱚ ᱮᱠᱫᱚᱢ ᱵᱟᱭ ᱠᱩᱨᱩᱢᱩᱴᱩᱭᱟ, ᱢᱟᱱᱮ, "ᱵᱟᱹᱧ ᱵᱟᱲᱟᱭᱟ, ᱞᱟᱡᱟᱣ ᱯᱟᱲᱟ, ᱦᱚᱲ ᱠᱚ ᱞᱟᱡᱟᱣ᱾" ᱟᱨ ᱚᱸᱰᱮ ᱰᱩᱰᱩᱰᱩᱢ, ᱰᱩᱰᱩᱰᱩᱢ ᱜᱷᱟᱹᱲᱤᱡ ᱫᱚ ᱵᱟᱠᱚ ᱞᱟᱸᱫᱟ, ᱪᱤᱞᱤ ᱦᱚᱸ ᱵᱟᱠᱚ ᱞᱟᱸᱫᱟ ᱟᱫᱮ᱾ ᱡᱚᱡᱚᱢ ᱠᱟᱴᱟ ᱠᱚ ᱞᱟᱦᱟᱭᱟ, ᱩᱱᱤ ᱞᱮᱸᱜᱟ ᱠᱟᱴᱟᱭ ᱞᱟᱦᱟᱭ ᱨᱮᱦᱚᱸ, ᱢᱟᱱᱮ, ᱵᱟᱭ ᱡᱩᱛ ᱦᱚᱪᱚᱭ ᱨᱮᱦᱚᱸ, ᱚᱨ ᱪᱟᱞᱟᱜ ᱨᱮᱦᱚᱸ ᱚᱸᱰᱮ ᱩᱱᱤ ᱥᱟᱵ ᱠᱚᱜ ᱜᱮᱭᱟ ᱟᱨ ᱩᱱᱠᱩ ᱛᱟᱭᱚᱢ ᱛᱮᱭ ᱪᱟᱞᱟᱜ ᱜᱮᱭᱟ᱾ ᱚᱸᱰᱮ ᱫᱚ ᱩᱱ ᱜᱷᱟᱹᱲᱤᱡ ᱫᱚ ᱵᱟᱦᱨᱮ ᱠᱷᱚᱱ ᱠᱚ ᱧᱮᱞᱮ ᱠᱟᱱ ᱨᱮᱦᱚᱸ ᱩᱱᱤ ᱫᱚ ᱵᱟᱭ ᱢᱮᱱᱮᱜᱼᱟ ᱡᱮ ᱞᱟᱡᱟᱣ ᱯᱟᱲᱟ ᱡᱮ ᱱᱚᱰᱮᱧ ᱥᱟᱵᱚᱜᱼᱟ ᱟᱨ ᱱᱚᱰᱮ ᱞᱟᱡᱟᱣ ᱯᱟᱲᱟ ᱦᱟᱹᱱᱤ ᱱᱟᱹᱭ ᱠᱚ ᱧᱮᱞᱮᱧᱟ, ᱵᱟᱹᱧ ᱪᱮᱫ ᱦᱚᱪᱚᱭᱟ᱾ ᱢᱮᱱᱠᱷᱟᱱ ᱚᱱᱟ ᱡᱟᱭᱜᱟ ᱨᱮᱜᱮ ᱡᱟᱦᱟᱸ ᱮᱱᱟᱱᱤᱧ ᱢᱮᱱ ᱠᱮᱫ ᱞᱮᱠᱟ, ᱚᱸᱰᱮ ᱵᱩᱲᱦᱤ ᱦᱚᱲ ᱠᱚ ᱦᱚᱦᱚᱣᱟᱭ ᱠᱟᱱ ᱛᱟᱦᱮᱱᱟ ᱫᱚᱝ ᱮᱱᱮᱡ ᱞᱟᱹᱜᱤᱫ ᱥᱮ ᱞᱟᱜᱽᱲᱮ ᱮᱱᱮᱡ ᱞᱟᱹᱜᱤᱫ ᱥᱮ ᱥᱚᱦᱨᱟᱭ ᱮᱱᱮᱡ ᱞᱟᱹᱜᱤᱫ, ᱚᱸᱰᱮ ᱫᱚᱭ ᱢᱮᱱᱮᱫᱼᱟ ᱞᱟᱡᱟᱣ ᱯᱟᱲᱟ᱾ ᱛᱚ ᱤᱧ ᱢᱮᱱᱮᱫᱼᱟ ᱡᱮ ᱚᱸᱰᱮ ᱫᱚ ᱵᱟᱢ ᱞᱟᱡᱟᱣ ᱞᱮᱱᱟ, ᱡᱚᱠᱷᱚᱱ ᱰᱤᱡᱮ ᱴᱷᱮᱡ ᱮᱢ ᱮᱱᱮᱡ ᱠᱟᱱ ᱛᱟᱦᱮᱱᱟ, ᱚᱸᱰᱮ ᱵᱟᱢ ᱡᱩᱛ ᱦᱚᱪᱚᱭᱮᱫ ᱛᱟᱦᱮᱱᱟ, ᱵᱟᱢ ᱡᱩᱛ ᱦᱚᱪᱚᱭ ᱨᱮᱦᱚᱸ ᱚᱸᱰᱮᱢ ᱥᱟᱵ ᱟᱠᱟᱱ ᱜᱮᱭᱟ, ᱚᱨ ᱪᱟᱞᱟᱜ ᱠᱟᱱ ᱜᱮᱭᱟᱢ, ᱚᱨ ᱪᱟᱞᱟᱜ ᱠᱟᱱ ᱜᱮᱭᱟᱢ, ᱟᱨ ᱟᱹᱰᱤ ᱜᱷᱟᱹᱲᱤᱡ ᱵᱟᱫ ᱚᱸᱰᱮᱢ ᱪᱮᱫ ᱠᱮᱜᱼᱟ᱾ ᱛᱚ ᱚᱱᱟ ᱫᱚ ᱱᱟᱯᱟᱭ ᱜᱮᱛᱟᱢᱟ᱾ ᱟᱨ ᱱᱚᱰᱮ ᱡᱚᱠᱷᱚᱱ ᱦᱟᱲᱟᱢ ᱵᱩᱲᱦᱤ ᱦᱚᱲ ᱠᱚ ᱦᱚᱦᱚᱣᱟᱢ ᱠᱟᱱᱟ ᱥᱚᱦᱨᱟᱭ ᱮᱱᱮᱡ ᱞᱟᱹᱜᱤᱫ, ᱫᱚᱝ ᱮᱱᱮᱡ ᱞᱟᱹᱜᱤᱫ, ᱞᱟᱜᱽᱲᱮ ᱮᱱᱮᱡ ᱞᱟᱹᱜᱤᱫ, ᱚᱸᱰᱮ ᱫᱚᱢ ᱢᱮᱱᱮᱫᱼᱟ ᱞᱟᱡᱟᱣ ᱯᱟᱲᱟ, ᱚᱸᱰᱮ ᱫᱚᱢ ᱢᱮᱱᱮᱫᱼᱟ ᱚᱨ ᱪᱟᱞᱟᱜ ᱟᱹᱧ, ᱵᱟᱹᱧ ᱡᱩᱛ ᱦᱚᱪᱚᱭᱟ᱾ ᱛᱚ ᱚᱸᱰᱮ ᱦᱚᱸ ᱡᱩᱫᱤ ᱟᱢᱮᱢ ᱥᱟᱵ ᱞᱮᱱᱠᱷᱟᱱ ᱪᱮᱫᱟᱜ ᱵᱟᱢ ᱪᱮᱫ ᱫᱟᱲᱮᱭᱟᱜᱼᱟ? ᱡᱚᱠᱷᱚᱱ ᱰᱤᱡᱮ ᱮᱱᱮᱡ ᱮᱢ ᱪᱮᱫ ᱫᱟᱲᱮᱭᱟᱫᱟ, ᱛᱚ ᱱᱚᱣᱟ ᱪᱮᱫᱟᱜ ᱵᱟᱢ? ᱥᱚᱦᱨᱟᱭ ᱮᱱᱮᱡ ᱞᱟᱡᱟᱣ ᱯᱟᱲᱟ, ᱰᱤᱡᱮ ᱮᱱᱮᱡ ᱜᱚᱴᱟ ᱯᱟᱲᱟ᱾ ᱥᱚᱦᱨᱟᱭ ᱮᱱᱮᱡ ᱞᱟᱡᱟᱣ ᱯᱟᱲᱟ, ᱰᱤᱡᱮ ᱮᱱᱮᱡ ᱜᱚᱴᱟ ᱯᱟᱲᱟ᱾ ᱛᱚ ᱛᱷᱟᱢᱵᱱᱮᱞ ᱨᱮ ᱱᱚᱣᱟ ᱚᱞ ᱧᱮᱞ ᱠᱟᱛᱮ ᱜᱮᱯᱮ ᱵᱩᱡᱷᱟᱹᱣ ᱠᱮᱫ ᱛᱟᱵᱚᱱᱟ ᱡᱮ ᱱᱚᱣᱟ ᱛᱮᱦᱮᱧᱟᱜ ᱵᱷᱤᱰᱤᱭᱳ ᱨᱮᱫᱚ ᱪᱮᱫ ᱜᱟᱞᱢᱟᱨᱟᱣ ᱦᱩᱭᱩᱜᱼᱟ᱾ ᱛᱚ ᱫᱮᱞᱟ ᱩᱥᱟᱹᱨᱟ ᱛᱮ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱠᱟᱛᱷᱟ ᱫᱚ ᱦᱩᱭᱩᱜ ᱠᱟᱱᱟ, ᱱᱟᱦᱟᱜ ᱱᱮᱛᱟᱨ ᱡᱩᱣᱟᱹᱱ ᱠᱚᱲᱟ ᱠᱩᱲᱤ ᱜᱤᱫᱽᱨᱟᱹ ᱟᱨ ᱚᱱᱟ ᱥᱟᱶᱛᱮ ᱢᱤᱫ ᱵᱟᱨ ᱦᱟᱲᱟᱢ ᱵᱩᱲᱦᱤ ᱦᱚᱲ ᱦᱚᱸ ᱥᱮ ᱡᱩᱣᱟᱹᱱ ᱠᱷᱚᱱ ᱠᱟᱹᱡ ᱩᱢᱮᱨᱟᱱ ᱦᱚᱲ ᱦᱚᱸ, ᱩᱱᱠᱩ ᱦᱚᱸ ᱱᱮᱛᱟᱨ ᱟᱵᱚᱣᱟᱜ ᱟᱹᱨᱤᱪᱟᱹᱞᱤ, ᱞᱟᱭᱼᱞᱟᱠᱪᱟᱨ, ᱱᱤᱭᱚᱢ ᱫᱷᱚᱨᱚᱢ, ᱱᱚᱣᱟ ᱠᱚ ᱵᱟᱠᱚ ᱠᱩᱥᱤᱭᱟᱜ ᱠᱟᱱ ᱛᱟᱵᱚᱱᱟ᱾ ᱟᱨ ᱠᱩᱞᱤᱭᱮᱫ ᱠᱚᱨᱮ ᱫᱚ ᱡᱟᱦᱟᱸᱭ ᱠᱚᱫᱚ ᱱᱚᱣᱟ ᱠᱚ ᱢᱮᱱᱮᱫᱼᱟ ᱡᱮ ᱟᱞᱮ ᱫᱚ ᱵᱟᱞᱮ ᱵᱟᱲᱟᱭᱟ, ᱚᱱᱟᱛᱮ ᱵᱟᱞᱮ ᱠᱩᱥᱤᱭᱟᱜ ᱠᱟᱱᱟ᱾ ᱟᱨ ᱡᱟᱦᱟᱸᱭ ᱠᱚᱫᱚ ᱠᱚ ᱢᱮᱱᱟ ᱵᱟᱝ, ᱠᱩᱥᱤᱭᱟᱜ ᱠᱟᱱ ᱜᱮᱭᱟᱞᱮ, ᱢᱮᱱᱠᱷᱟᱱ ᱟᱞᱮ ᱫᱚ ᱮᱱᱮᱡ ᱥᱮᱨᱮᱧ ᱵᱟᱞᱮ ᱵᱟᱲᱟᱭᱟ, ᱪᱤᱠᱟᱹ ᱞᱮ ᱮᱱᱮᱡᱼᱟ? ᱛᱚ ᱚᱱᱟᱛᱮ ᱟᱵᱚ ᱵᱚᱱ ᱧᱮᱞ ᱠᱚᱣᱟ, ᱡᱟᱦᱟᱸ ᱛᱤᱥ ᱜᱮ ᱦᱟᱲᱟᱢ ᱵᱩᱲᱦᱤ ᱦᱚᱲ ᱛᱩᱢᱫᱟᱜ ᱴᱟᱢᱟᱠ ᱠᱚ ᱩᱰᱩᱠᱟ ᱟᱨ ᱠᱚ ᱮᱱᱮᱡᱼᱟ ᱠᱩᱞᱦᱤ ᱠᱚᱨᱮ ᱥᱮ ᱨᱟᱪᱟ ᱠᱚᱨᱮ ᱥᱮ ᱡᱟᱦᱟᱸ ᱨᱮᱜᱮ, ᱛᱚ ᱡᱟᱦᱟᱸ ᱛᱤᱱᱟᱹᱜ ᱜᱮ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱛᱟᱦᱮᱱ ᱛᱟᱦᱮᱱᱟ, ᱩᱱᱠᱩ ᱫᱚ ᱫᱷᱟᱨᱮ ᱠᱷᱚᱡ ᱠᱚ ᱩᱭᱩᱝ ᱠᱟᱜᱼᱟ, ᱠᱚᱭᱚᱜ ᱠᱟᱜᱼᱟ ᱠᱚ᱾ ᱟᱨ ᱦᱟᱲᱟᱢ ᱵᱩᱲᱦᱤ ᱦᱚᱲ ᱡᱚᱠᱷᱚᱱ ᱠᱚ ᱢᱮᱱᱟ, "ᱮ ᱵᱮᱴᱟ ᱫᱮᱞᱟ, ᱱᱚᱰᱮ ᱨᱩᱭ ᱯᱮ, ᱡᱮ ᱱᱩᱭᱮ ᱨᱩᱭᱮᱜᱼᱟ, ᱱᱩᱭ ᱛᱟᱭᱚᱢ ᱨᱮ ᱟᱢ ᱦᱚᱸ ᱨᱩᱭ ᱢᱮ, ᱢᱤᱫᱴᱮᱱ ᱛᱩᱢᱫᱟᱜ ᱫᱚ ᱵᱟᱰᱟᱭ, ᱢᱤᱫᱴᱮᱱ ᱛᱩᱢᱫᱟᱜ ᱫᱚ ᱵᱮᱜᱚᱨ ᱵᱟᱰᱟᱭ, ᱚᱱᱠᱟ ᱨᱩᱭ ᱵᱮᱱ᱾" ᱢᱮᱱᱠᱷᱟᱱ ᱩᱱᱤᱭ ᱢᱮᱱᱟ, "ᱤᱧ ᱫᱚ ᱵᱟᱹᱧ ᱵᱟᱲᱟᱭᱟ᱾" ᱟᱨ ᱮᱴᱟᱜ ᱦᱚᱲ ᱴᱷᱮᱱ ᱱᱚᱣᱟᱭ ᱢᱮᱱᱟ ᱡᱮ, "ᱞᱟᱡᱟᱣ ᱯᱟᱲᱟ, ᱚᱸᱰᱮᱧ ᱦᱟᱱᱛᱮ ᱱᱟᱛᱮᱧ ᱟᱹᱪᱩᱨᱚᱜᱼᱟ, ᱵᱟᱹᱧ ᱪᱮᱴᱟᱜ ᱡᱩᱛ ᱦᱚᱪᱚᱭᱟ᱾" ᱚᱱᱠᱟᱜᱮ ᱠᱩᱲᱤ ᱜᱤᱫᱽᱨᱟᱹ ᱦᱚᱸ ᱡᱩᱫᱤ ᱠᱚ ᱢᱮᱛᱟ ᱠᱚᱣᱟ, "ᱮ ᱵᱤᱴᱤ ᱫᱮᱞᱟ ᱥᱟᱵᱚᱜ ᱢᱮ", ᱟᱫᱚ ᱩᱱᱤᱭ ᱢᱮᱱᱟ, "ᱤᱧ ᱫᱚ ᱵᱟᱹᱧ ᱡᱩᱛ ᱦᱚᱪᱚᱭᱟ ᱚᱸᱰᱮ ᱫᱚ᱾" ᱪᱮᱫᱟᱜ ᱵᱟᱹᱧ ᱡᱩᱛ ᱦᱚᱪᱚᱭᱟ? ᱪᱮᱫᱟᱜ ᱥᱮ ᱵᱟᱹᱧ ᱵᱟᱲᱟᱭᱟ, ᱚᱱᱟᱛᱮ ᱵᱟᱹᱧ ᱡᱩᱛ ᱦᱚᱪᱚᱭᱟ᱾ ᱛᱚ ᱟᱨ ᱮᱴᱟᱜ ᱦᱚᱲ ᱚᱱᱠᱟ ᱜᱮᱭ ᱢᱮᱛᱟ ᱠᱚᱣᱟ, ᱟᱡ ᱡᱟᱦᱟᱸᱭ ᱟᱡ ᱥᱟᱶᱛᱮ ᱠᱚ ᱛᱟᱦᱮᱱ, "ᱞᱟᱡᱟᱣ ᱯᱟᱲᱟ, ᱚᱸᱰᱮ ᱪᱟᱞᱟᱜ ᱟᱢ, ᱵᱟᱢ ᱡᱩᱛ ᱦᱚᱪᱚᱭᱟ᱾" ᱛᱚ ᱱᱚᱜᱼᱚ ᱱᱚᱝᱠᱟ ᱠᱟᱛᱷᱟ ᱠᱚ ᱢᱮᱱᱟ᱾ ᱛᱚ ᱤᱧ ᱫᱚ ᱱᱚᱣᱟ ᱠᱟᱛᱷᱟᱧ ᱢᱮᱱᱮᱫ ᱛᱟᱵᱚᱱᱟ ᱡᱮ ᱟᱵᱚᱣᱟᱜ ᱡᱟᱦᱟᱸ ᱮᱱᱮᱡ ᱥᱮᱨᱮᱧ ᱠᱟᱱᱟ, ᱚᱱᱟ ᱫᱚ ᱟᱹᱰᱤ ᱜᱮ ᱱᱟᱯᱟᱭ ᱜᱮᱭᱟ ᱟᱨ ᱟᱹᱰᱤ ᱜᱮ ᱱᱤᱨᱚᱲ ᱜᱮᱭᱟ᱾ ᱟᱨ ᱚᱱᱟ ᱥᱟᱶᱛᱮ ᱱᱚᱣᱟ ᱱᱤᱱᱟᱹᱜ ᱤᱢᱯᱚᱨᱴᱮᱱᱴᱟ, ᱱᱤᱱᱟᱹᱜ ᱢᱚᱦᱚᱛᱟᱱᱟᱜ ᱠᱟᱱᱟ ᱡᱮ ᱟᱵᱚ ᱱᱚᱣᱟ ᱠᱚᱵᱚᱱ ᱫᱚᱦᱚ ᱞᱮᱠᱷᱟᱱ ᱟᱵᱚᱣᱟᱜ ᱟᱹᱫᱤᱵᱟᱹᱥᱤᱭᱟᱛ, ᱡᱮ ᱟᱵᱚᱣᱟᱜ ᱟᱹᱫᱤᱵᱟᱹᱥᱤ ᱨᱮᱱᱟᱜ ᱩᱯᱨᱩᱢ ᱦᱚᱸ ᱡᱤᱭᱟᱹᱲ ᱜᱮ ᱛᱟᱦᱮᱱᱟ, ᱵᱟᱧᱪᱟᱣ ᱜᱮ ᱛᱟᱦᱮᱱᱟ᱾ ᱟᱨ ᱟᱵᱚᱣᱟᱜ ᱟᱹᱫᱤᱵᱟᱹᱥᱤ ᱨᱮᱱᱟᱜ ᱩᱯᱨᱩᱢ ᱡᱩᱫᱤ ᱵᱟᱧᱪᱟᱣ ᱛᱟᱦᱮᱱᱟ, ᱛᱚ ᱟᱵᱚ ᱟᱹᱫᱤᱵᱟᱹᱥᱤ ᱠᱚ ᱞᱮᱠᱷᱟ ᱵᱚᱱᱟ᱾ ᱚᱱᱟ ᱥᱟᱶᱛᱮ ᱟᱹᱰᱤᱜᱟᱱ ᱠᱟᱛᱷᱟ ᱢᱮᱱᱟᱜᱼᱟ, ᱡᱮ ᱟᱹᱰᱤᱜᱟᱱ ᱯᱚᱨᱦᱚ ᱢᱮᱱᱟᱜᱼᱟ, ᱟᱹᱰᱤᱜᱟᱱ ᱯᱷᱟᱭᱫᱟ ᱢᱮᱱᱟᱜᱼᱟ ᱡᱮ ᱟᱵᱚ ᱟᱹᱫᱤᱵᱟᱹᱥᱤ ᱵᱚᱱ ᱛᱟᱦᱮᱱ ᱠᱷᱟᱱ᱾ ᱪᱮᱫᱟᱜ ᱥᱮ ᱱᱚᱣᱟ ᱫᱩᱱᱤᱭᱟᱹ ᱨᱮ ᱡᱚᱠᱷᱚᱱ ᱟᱹᱫᱤᱵᱟᱹᱥᱤ ᱱᱚᱣᱟ ᱫᱩᱱᱤᱭᱟᱹ ᱠᱷᱚᱱ ᱠᱚ ᱪᱟᱵᱟᱜᱼᱟ, ᱛᱚ ᱱᱚᱣᱟ ᱫᱩᱱᱤᱭᱟᱹ ᱨᱮ ᱫᱟᱨᱮ ᱱᱟᱹᱲᱤ, ᱚᱛ ᱦᱟᱥᱟ, ᱫᱷᱤᱨᱤ ᱠᱚᱦᱚᱸ ᱥᱟᱱᱟᱢ ᱪᱟᱵᱟᱜᱼᱟ᱾ ᱪᱮᱫᱟᱜ ᱥᱮ ᱱᱚᱣᱟ ᱫᱚ ᱥᱚᱨᱠᱟᱨ ᱦᱚᱸᱭ ᱢᱮᱱᱮᱫᱼᱟ ᱟᱨ ᱥᱟᱱᱟᱢ ᱠᱷᱚᱸᱫᱽᱨᱚᱝᱤᱭᱟᱹ ᱠᱚ ᱢᱮᱱᱮᱫᱼᱟ᱾ ᱪᱮᱫᱟᱜ ᱥᱮ ᱟᱹᱫᱤᱵᱟᱹᱥᱤ ᱜᱮ ᱱᱚᱝᱠᱟᱱ ᱠᱚ ᱢᱮᱱᱟᱜ ᱠᱚᱣᱟ ᱡᱟᱦᱟᱸᱭ ᱠᱚ ᱱᱚᱣᱟ ᱡᱤᱱᱤᱥ ᱠᱚ ᱵᱟᱧᱪᱟᱣ ᱛᱟᱦᱮᱱᱟ᱾ ᱮᱴᱟᱜ ᱡᱟᱹᱛᱤ ᱠᱚᱫᱚ ᱱᱚᱣᱟ ᱠᱚ ᱵᱟᱧᱪᱟᱣ ᱨᱮ ᱩᱱᱟᱹᱜ ᱵᱟᱠᱚ ᱫᱷᱮᱭᱟᱱ ᱛᱟᱦᱮᱸᱫ᱾ ᱩᱱᱠᱩ ᱫᱚᱠᱚ ᱢᱮᱱ ᱛᱟᱦᱮᱱᱟ, ᱡᱟᱦᱟᱸ ᱛᱤᱱᱟᱹᱜ ᱱᱚᱣᱟ ᱠᱚ ᱡᱤᱱᱤᱥᱮᱢ ᱟᱹᱠᱷᱨᱤᱧ ᱫᱟᱲᱮᱭᱟᱜ ᱥᱮ ᱱᱚᱣᱟ ᱠᱚ ᱡᱤᱱᱤᱥ ᱡᱟᱦᱟᱸ ᱛᱤᱱᱟᱹᱜ ᱮᱢ ᱠᱷᱚᱨᱪᱟ ᱫᱟᱲᱮᱭᱟᱜ, ᱡᱟᱦᱟᱸ ᱛᱤᱱᱟᱹᱜ ᱠᱷᱚᱨᱪᱟᱭᱟᱢ ᱩᱱᱟᱹᱜ ᱜᱮ ᱟᱢᱟᱜ ᱞᱟᱵᱷ᱾ ᱩᱱᱠᱩ ᱫᱚ ᱟᱠᱚᱣᱟᱜ ᱞᱟᱵᱷ ᱠᱚ ᱧᱮᱞ ᱛᱟᱦᱮᱱ᱾ ᱢᱮᱱᱠᱷᱟᱱ ᱟᱵᱚ ᱟᱹᱫᱤᱵᱟᱹᱥᱤ ᱜᱮ ᱱᱚᱝᱠᱟ ᱢᱮᱱᱟᱜ ᱵᱚᱱᱟ ᱡᱮᱛᱮ ᱠᱷᱚᱱ ᱡᱟᱹᱥᱛᱤ, ᱡᱮ ᱟᱵᱚ ᱫᱚ ᱫᱟᱨᱮ ᱱᱟᱹᱲᱤ, ᱚᱛ ᱦᱟᱥᱟ, ᱫᱷᱤᱨᱤ ᱠᱚ, ᱱᱚᱣᱟ ᱠᱚᱵᱚᱱ ᱵᱟᱧᱪᱟᱣ ᱛᱟᱦᱮᱱᱟ ᱟᱨ ᱱᱚᱣᱟ ᱠᱚᱵᱚᱱ ᱵᱮᱵᱚᱦᱟᱨ ᱛᱟᱦᱮᱱ ᱜᱮᱭᱟ᱾ ᱢᱮᱱᱠᱷᱟᱱ ᱛᱤᱱᱟᱹᱜ ᱟᱵᱚᱣᱟᱜ ᱞᱟᱹᱠᱛᱤ ᱢᱮᱱᱟᱜᱼᱟ ᱤᱱᱟᱹᱜ ᱜᱮ, ᱟᱵᱚᱣᱟᱜ ᱡᱤᱵᱚᱱ ᱨᱮ ᱛᱤᱱᱟᱹᱜ ᱞᱟᱹᱠᱛᱤᱜᱼᱟ ᱤᱱᱟᱹᱜ ᱜᱮᱵᱚᱱ ᱵᱮᱵᱚᱦᱟᱨ ᱛᱟᱦᱮᱱᱟ, ᱚᱱᱟ ᱠᱷᱚᱱ ᱡᱟᱹᱥᱛᱤ ᱫᱚ ᱵᱟᱝ᱾ ᱟᱵᱚ ᱯᱨᱚᱯᱷᱤᱴ ᱞᱟᱹᱜᱤᱫ ᱫᱚ ᱟᱹᱰᱤ ᱠᱚᱢ ᱜᱮᱵᱚᱱ ᱵᱮᱵᱚᱦᱟᱨ ᱛᱟᱦᱮᱱᱟ᱾ ᱦᱮᱸ, ᱢᱤᱫ ᱵᱟᱨ ᱦᱚᱲ ᱱᱮᱛᱟᱨ ᱡᱩᱫᱤ ᱠᱚ ᱞᱟᱞᱚᱪ ᱟᱠᱟᱱ ᱛᱟᱵᱚᱱᱟ, ᱡᱩᱫᱤ ᱠᱚ ᱠᱟᱥᱛᱟᱣᱤᱭᱟᱹ ᱡᱩᱫᱤ ᱠᱚ ᱵᱮᱱᱟᱣ ᱟᱠᱟᱱ ᱛᱟᱵᱚᱱᱟ ᱢᱤᱫ ᱵᱟᱨ, ᱛᱚᱵᱮ ᱦᱩᱭ ᱫᱟᱲᱮᱭᱟᱜᱼᱟ᱾ ᱢᱮᱱᱠᱷᱟᱱ ᱟᱵᱚ ᱜᱮ ᱱᱚᱝᱠᱟ ᱢᱮᱱᱟᱜ ᱵᱚᱱᱟ ᱡᱟᱦᱟᱸᱭ ᱫᱚ ᱱᱚᱣᱟ ᱠᱚ ᱵᱟᱧᱪᱟᱣ ᱞᱟᱹᱜᱤᱫ ᱵᱚᱱ ᱛᱤᱸᱜᱩ ᱫᱟᱨᱟᱢ ᱟᱠᱟᱱᱟ᱾ ᱛᱚᱵᱮ ᱱᱚᱣᱟ ᱠᱚᱫᱚ ᱟᱹᱰᱤ ᱡᱟᱹᱨᱩᱲ ᱜᱮᱭᱟ ᱡᱮ ᱟᱵᱚᱣᱟᱜ ᱡᱟᱦᱟᱸ ᱢᱮᱱᱟᱜ ᱛᱟᱵᱚᱱᱟ ᱱᱮᱭ ᱱᱤᱭᱚᱢ, ᱫᱷᱚᱨᱚᱢ ᱠᱚᱨᱚᱢ, ᱟᱹᱨᱤᱪᱟᱹᱞᱤ ᱡᱟᱦᱟᱸ ᱢᱮᱱᱟᱜ ᱛᱟᱵᱚᱱᱟ ᱟᱵᱚᱣᱟᱜ, ᱟᱹᱰᱤ ᱡᱟᱹᱨᱩᱲ ᱜᱮᱭᱟ᱾ ᱢᱮᱱᱠᱷᱟᱱ ᱱᱚᱣᱟ ᱠᱚ ᱫᱚᱦᱚ ᱞᱟᱹᱜᱤᱫ ᱛᱮ ᱵᱟᱠᱚ ᱨᱮᱵᱮᱱ ᱠᱟᱱᱟ ᱱᱟᱦᱟᱜ ᱡᱩᱣᱟᱹᱱ ᱠᱚᱲᱟ ᱠᱩᱲᱤ ᱜᱤᱫᱽᱨᱟᱹ᱾ ᱚᱱᱮ ᱢᱟᱲᱟᱝ ᱨᱤᱧ ᱞᱟᱹᱭ ᱠᱮᱫ ᱛᱟᱵᱚᱱ ᱞᱮᱠᱟ, ᱢᱮᱱᱮᱫ ᱠᱚ ᱞᱟᱡᱟᱜ ᱟᱞᱮ, ᱢᱮᱱᱠᱷᱟᱱ ᱚᱱᱟ ᱡᱟᱭᱜᱟ ᱨᱮᱜᱮ ᱡᱩᱫᱤ ᱚᱸᱰᱮ ᱜᱮ ᱡᱩᱫᱤ ᱰᱤᱡᱮ ᱠᱚ ᱟᱹᱜᱩ ᱠᱟᱜᱼᱟ ᱟᱨ ᱚᱸᱰᱮ ᱡᱩᱫᱤ ᱠᱚ ᱮᱱᱮᱡ ᱵᱟᱲᱟᱭᱟ, ᱫᱚᱱ ᱵᱟᱲᱟᱭᱟᱠᱚ, ᱛᱚ ᱚᱸᱰᱮ ᱫᱚ ᱩᱱᱤ ᱵᱟᱭ ᱡᱩᱛ ᱦᱚᱪᱚᱭ ᱨᱮᱦᱚᱸ, ᱩᱱᱤ ᱠᱩᱲᱤ ᱜᱤᱫᱽᱨᱟᱹ ᱡᱩᱫᱤ ᱚᱸᱰᱮ ᱵᱟᱭ ᱡᱩᱛ ᱦᱚᱪᱚᱭ ᱨᱮᱦᱚᱸ, ᱚᱸᱰᱮᱭ ᱵᱚᱞᱚᱜᱼᱟ ᱟᱨ ᱚᱸᱰᱮ ᱛᱟᱭᱚᱢ ᱨᱮ ᱥᱟᱵ ᱠᱚᱜ ᱜᱮᱭᱟ ᱟᱨ ᱚᱨ ᱪᱟᱞᱟᱜᱼᱟ᱾ ᱦᱟᱱᱛᱮ ᱱᱟᱛᱮ ᱠᱟᱴᱟᱭ ᱞᱟᱦᱟᱭ ᱨᱮᱦᱚᱸ, ᱞᱟᱦᱟ ᱠᱟᱴᱟ ᱡᱚᱠᱷᱚᱱ ᱩᱱᱠᱩ ᱠᱚ ᱞᱟᱦᱟᱭᱟ, ᱩᱱᱤ ᱛᱟᱭᱚᱢ ᱨᱮᱦᱚᱸ, ᱥᱮ ᱡᱚᱡᱚᱢ ᱠᱟᱴᱟ ᱠᱚ ᱞᱟᱦᱟᱭᱟ, ᱩᱱᱤ ᱞᱮᱸᱜᱟ ᱠᱟᱴᱟᱭ ᱞᱟᱦᱟᱭ ᱨᱮᱦᱚᱸ, ᱢᱟᱱᱮ ᱵᱟᱭ ᱡᱩᱛ ᱦᱚᱪᱚᱭ ᱨᱮᱦᱚᱸ, ᱚᱨ ᱪᱟᱞᱟᱜ ᱨᱮᱦᱚᱸ, ᱚᱸᱰᱮ ᱩᱱᱤ ᱥᱟᱵ ᱠᱚᱜ ᱜᱮᱭᱟ ᱟᱨ ᱩᱱᱠᱩ ᱛᱟᱭᱚᱢ ᱛᱮ ᱪᱟᱞᱟᱜ ᱜᱮᱭᱟ᱾ ᱚᱸᱰᱮ ᱫᱚ ᱩᱱ ᱜᱷᱟᱹᱲᱤᱡ ᱫᱚ ᱵᱟᱦᱨᱮ ᱠᱷᱚᱱ ᱠᱚ ᱧᱮᱞᱮ ᱠᱟᱱ ᱨᱮᱦᱚᱸ, ᱩᱱᱤ ᱫᱚ ᱵᱟᱭ ᱢᱮᱱᱮᱜᱼᱟ ᱡᱮ ᱞᱟᱡᱟᱣ ᱯᱟᱲᱟ, ᱡᱮ ᱱᱚᱰᱮᱧ ᱥᱟᱵᱚᱜᱼᱟ ᱟᱨ ᱱᱚᱰᱮ ᱞᱟᱡᱟᱣ ᱯᱟᱲᱟ ᱦᱟᱹᱱᱤ ᱱᱟᱹᱭ ᱠᱚ ᱧᱮᱞᱮᱧᱟ, ᱵᱟᱹᱧ ᱡᱩᱛ ᱦᱚᱪᱚᱭᱟ᱾ ᱢᱮᱱᱠᱷᱟᱱ ᱚᱱᱟ ᱡᱟᱭᱜᱟ ᱨᱮᱜᱮ ᱡᱟᱦᱟᱸ ᱮᱱᱟᱱᱤᱧ ᱢᱮᱱ ᱠᱮᱫ ᱞᱮᱠᱟ, ᱚᱸᱰᱮ ᱵᱩᱲᱦᱤ ᱦᱚᱲ ᱠᱚ ᱦᱚᱦᱚᱣᱟᱭ ᱠᱟᱱ ᱛᱟᱦᱮᱱᱟ ᱫᱚᱝ ᱮᱱᱮᱡ ᱞᱟᱹᱜᱤᱫ ᱥᱮ ᱞᱟᱜᱽᱲᱮ ᱮᱱᱮᱡ ᱞᱟᱹᱜᱤᱫ ᱥᱮ ᱥᱚᱦᱨᱟᱭ ᱮᱱᱮᱡ ᱞᱟᱹᱜᱤᱫ, ᱚᱸᱰᱮ ᱫᱚᱭ ᱢᱮᱱᱮᱜᱼᱟ ᱞᱟᱡᱟᱣ ᱯᱟᱲᱟ᱾ ᱛᱚ ᱤᱧ ᱢᱮᱱᱮᱜᱼᱟ ᱡᱮ ᱚᱸᱰᱮ ᱫᱚ ᱵᱟᱢ ᱞᱟᱡᱟᱣ ᱞᱮᱱᱟ ᱡᱚᱠᱷᱚᱱ ᱰᱤᱡᱮ ᱴᱷᱮᱡ ᱮᱢ ᱮᱱᱮᱡ ᱠᱟᱱ ᱛᱟᱦᱮᱱᱟ, ᱚᱸᱰᱮ ᱵᱟᱢ ᱡᱩᱛ ᱦᱚᱪᱚᱭᱮᱫ ᱛᱟᱦᱮᱱᱟ? ᱵᱟᱢ ᱡᱩᱛ ᱦᱚᱪᱚᱭ ᱨᱮᱦᱚᱸ ᱚᱸᱰᱮᱢ ᱥᱟᱵ ᱟᱠᱟᱱ ᱜᱮᱭᱟ, ᱚᱨ ᱪᱟᱞᱟᱜ ᱠᱟᱱ ᱜᱮᱭᱟᱢ, ᱚᱨ ᱪᱟᱞᱟᱜ ᱠᱟᱱ ᱜᱮᱭᱟᱢ, ᱟᱨ ᱟᱹᱰᱤ ᱜᱷᱟᱹᱲᱤᱡ ᱵᱟᱫ ᱚᱸᱰᱮᱢ ᱪᱮᱫ ᱠᱮᱜᱼᱟ᱾ ᱛᱚ ᱚᱱᱟ ᱫᱚ ᱱᱟᱯᱟᱭ ᱜᱮᱛᱟᱢᱟ᱾ ᱟᱨ ᱱᱚᱰᱮ ᱡᱚᱠᱷᱚᱱ ᱦᱟᱲᱟᱢ ᱵᱩᱲᱦᱤ ᱦᱚᱲ ᱠᱚ ᱦᱚᱦᱚᱣᱟᱢ ᱠᱟᱱᱟ ᱥᱚᱦᱨᱟᱭ ᱮᱱᱮᱡ ᱞᱟᱹᱜᱤᱫ, ᱫᱚᱝ ᱮᱱᱮᱡ ᱞᱟᱹᱜᱤᱫ, ᱞᱟᱜᱽᱲᱮ ᱮᱱᱮᱡ ᱞᱟᱹᱜᱤᱫ, ᱚᱸᱰᱮ ᱫᱚᱢ ᱢᱮᱱᱮᱜᱼᱟ ᱞᱟᱡᱟᱣ ᱯᱟᱲᱟ, ᱚᱸᱰᱮ ᱫᱚᱢ ᱢᱮᱱᱮᱜᱼᱟ ᱚᱨ ᱪᱟᱞᱟᱜ ᱟᱹᱧ, ᱵᱟᱹᱧ ᱡᱩᱛ ᱦᱚᱪᱚᱭᱟ᱾ ᱛᱚ ᱚᱸᱰᱮ ᱦᱚᱸ ᱡᱩᱫᱤ ᱟᱢᱮᱢ ᱥᱟᱵ ᱞᱮᱱᱠᱷᱟᱱ ᱪᱮᱫᱟᱜ ᱵᱟᱢ ᱪᱮᱫ ᱫᱟᱲᱮᱭᱟᱜᱼᱟ? ᱡᱚᱠᱷᱚᱱ ᱰᱤᱡᱮ ᱮᱱᱮᱡ ᱮᱢ ᱪᱮᱫ ᱫᱟᱲᱮᱭᱟᱫᱟ, ᱛᱚ ᱱᱚᱣᱟ ᱪᱮᱫᱟᱜ ᱵᱟᱢ ᱪᱮᱫ ᱫᱟᱲᱮᱭᱟᱜᱼᱟ? ᱛᱚ ᱱᱚᱜᱼᱚ ᱱᱤᱭᱟᱹ ᱫᱚ ᱢᱚᱱᱮ ᱨᱮᱱᱟᱜ ᱢᱤᱫᱴᱮᱱ ᱟᱹᱰᱤ ᱢᱟᱨᱟᱝ ᱵᱟᱹᱲᱤᱡ ᱦᱮᱣᱟ ᱠᱟᱱ ᱛᱟᱵᱚᱱᱟ, ᱥᱮ ᱟᱹᱰᱤ ᱢᱟᱨᱟᱝ ᱵᱟᱹᱲᱤᱡ ᱩᱭᱦᱟᱹᱨ ᱠᱟᱱ ᱛᱟᱵᱚᱱᱟ ᱡᱮ ᱵᱟᱹᱧ ᱫᱟᱲᱮᱭᱟᱜᱼᱟ᱾ ᱫᱟᱲᱮᱜ ᱜᱮᱭᱟᱢ, ᱟᱢᱟᱜ ᱚᱱᱟᱨᱮ ᱢᱚᱱᱮ ᱦᱩᱭᱩᱜ ᱫᱚᱨᱠᱟᱨ ᱠᱟᱱᱟ᱾ ᱰᱤᱡᱮ ᱴᱷᱮᱡ ᱫᱚ ᱚᱸᱰᱮ ᱢᱚᱱᱮ ᱢᱮᱱᱟᱜ ᱛᱟᱢᱟ, ᱚᱸᱰᱮ ᱫᱚᱢ ᱦᱮᱣᱟᱜ ᱠᱟᱱ ᱜᱮᱭᱟ, ᱚᱨ ᱪᱟᱞᱟᱣ ᱠᱟᱛᱮ ᱦᱚᱸᱢ ᱦᱮᱣᱟᱭᱮᱱ ᱜᱮᱭᱟ᱾ ᱟᱨ ᱱᱚᱰᱮ ᱫᱚ ᱵᱟᱢ ᱦᱮᱣᱟᱜᱼᱟ, ᱱᱚᱰᱮ ᱦᱚᱸᱢ ᱦᱮᱣᱟ ᱫᱟᱲᱮᱜ ᱜᱮᱭᱟ᱾ ᱚᱱᱠᱟᱜᱮ ᱠᱚᱲᱟ ᱜᱤᱫᱽᱨᱟᱹ ᱦᱚᱸ ᱛᱩᱢᱫᱟᱜ ᱴᱟᱢᱟᱠ ᱨᱩ ᱨᱮᱫᱚ ᱠᱚ ᱞᱟᱡᱟᱜᱼᱟ᱾ ᱚᱱᱟ ᱡᱟᱭᱜᱟ ᱨᱮᱜᱮ ᱤᱧ ᱟᱹᱰᱤᱜᱟᱱ ᱡᱟᱭᱜᱟ ᱨᱮ ᱱᱮᱛᱟᱨᱤᱧ ᱧᱮᱞ ᱠᱮᱫ ᱠᱚᱣᱟ, ᱡᱟᱦᱟᱸ ᱥᱚᱨᱚᱥᱚᱛᱤ ᱯᱩᱡᱟ ᱠᱚ ᱢᱟᱱᱟᱣᱮᱫᱼᱟ, ᱥᱚᱨᱚᱥᱚᱛᱤ ᱯᱩᱡᱟᱹ ᱨᱮ ᱢᱤᱫᱴᱮᱱ ᱰᱷᱩᱞᱠᱤ ᱱᱤᱱᱟᱹᱜ ᱢᱟᱨᱟᱝ ᱠᱚ ᱟᱹᱜᱩ ᱠᱟᱜ ᱠᱟᱱᱟ ᱟᱨ ᱚᱱᱟ ᱠᱚ ᱨᱩᱭᱮᱫᱼᱟ᱾ ᱚᱱᱟ ᱨᱮᱱᱟᱜ ᱨᱩ ᱨᱮᱱᱟᱜ ᱛᱟᱞ ᱦᱚᱸ ᱡᱩᱫᱟᱹ ᱜᱮ ᱢᱮᱱᱟᱜᱼᱟ, ᱰᱩᱰᱩᱰᱩᱢ ᱰᱩᱰᱩᱰᱩᱢ ᱚᱠᱟ ᱞᱮᱠᱟ ᱪᱚᱠᱚ ᱨᱩᱭᱟ᱾ ᱟᱨ ᱚᱱᱠᱟ ᱠᱚ ᱨᱩᱭᱟ, ᱚᱱᱟ ᱵᱟᱠᱚ ᱡᱩᱛ ᱦᱚᱪᱚᱭ ᱠᱷᱟᱡ ᱦᱟᱹᱱᱤ ᱢᱮᱛᱟᱭᱟ, "ᱟᱢ ᱫᱚ ᱱᱚᱝᱠᱟ ᱫᱚ ᱵᱟᱢ ᱡᱩᱛ ᱦᱚᱪᱚᱭᱟ, ᱱᱚᱝᱠᱟ ᱨᱩᱭ ᱢᱮ᱾" ᱟᱨ ᱩᱱᱤ ᱟᱨᱦᱚᱸᱭ ᱠᱩᱨᱩᱢᱩᱴᱩᱭᱟ ᱰᱩᱰᱩᱰᱩᱢ ᱰᱩᱰᱩᱰᱩᱢ, ᱚᱱᱟ ᱨᱮᱦᱚᱸ ᱵᱟᱭ ᱡᱩᱛ ᱦᱚᱪᱚᱭᱟ᱾ ᱛᱚ ᱟᱨᱦᱚᱸ ᱢᱮᱛᱟᱭᱟᱠᱚ, "ᱱᱚᱝᱠᱟ ᱨᱩᱭ ᱢᱮ᱾" ᱛᱚ ᱟᱨᱦᱚᱸ ᱦᱟᱹᱱᱤ ᱢᱮᱛᱟᱭᱟ, "ᱮᱭᱟ, ᱚᱠᱟ ᱞᱮᱠᱟ ᱨᱩ ᱦᱩᱭᱩᱜᱼᱟ ᱢᱟᱥᱮ?" ᱛᱚ ᱚᱱᱠᱟ ᱠᱟᱛᱮ ᱩᱱᱤ ᱪᱮᱫ ᱟᱫᱮ ᱜᱮ ᱰᱩᱰᱩᱰᱩᱢ ᱰᱩᱰᱩᱰᱩᱢ ᱰᱩᱰᱩᱰᱩᱢ, ᱚᱱᱠᱟ ᱜᱮ, ᱚᱱᱠᱟ ᱠᱟᱛᱮ ᱜᱮ ᱡᱩᱛ ᱦᱚᱪᱚ ᱠᱮᱫ ᱜᱮ ᱛᱟᱭᱚᱢ ᱛᱮᱫᱚ᱾ ᱛᱚ ᱚᱱᱠᱟ ᱠᱟᱛᱮ ᱩᱱᱤ ᱢᱤᱫ ᱫᱚᱢᱮ ᱪᱮᱫ ᱠᱮᱫ ᱜᱮ, ᱚᱱᱟ ᱛᱟᱭᱚᱢ ᱟᱨᱦᱚᱸ ᱮᱴᱟᱜ ᱜᱮ, ᱩᱱᱤ ᱦᱚᱸ ᱪᱮᱫᱟ ᱰᱩᱰᱩᱰᱩᱢ ᱰᱩᱰᱩᱰᱩᱢ, ᱚᱱᱠᱟ ᱠᱚ ᱫᱷᱩᱨᱟᱹᱣ ᱠᱚᱜᱼᱟ᱾ ᱯᱩᱨᱟᱹ ᱚᱱᱟ ᱫᱚ ᱠᱩᱨᱩᱢᱩᱴᱩᱭᱟᱠᱚ ᱯᱩᱨᱟᱹ ᱡᱮ ᱚᱠᱟ ᱞᱮᱠᱟ ᱰᱩᱰᱩᱰᱩᱢ ᱦᱩᱭᱩᱜᱼᱟ, ᱚᱠᱟ ᱞᱮᱠᱟ ᱨᱩ ᱦᱩᱭᱩᱜᱼᱟ᱾ ᱢᱮᱱᱠᱷᱟᱱ ᱛᱩᱢᱫᱟᱜ ᱴᱟᱢᱟᱠ ᱴᱷᱮᱡ ᱫᱚ ᱚᱸᱰᱮ ᱫᱚᱭ ᱢᱮᱱᱟ, "ᱵᱟᱹᱧ ᱫᱟᱲᱮᱭᱟᱜᱼᱟ᱾" ᱢᱮᱛᱟᱭᱟᱠᱚ ᱡᱮ, ᱮ ᱵᱟᱹᱵᱩ, ᱟᱢ ᱫᱚ ᱞᱟᱦᱟ ᱫᱚ ᱵᱟᱞᱮ ᱞᱟᱦᱟᱭᱮᱫ ᱢᱮᱭᱟ, ᱢᱤᱫᱴᱮᱱ ᱵᱟᱰᱟᱭ ᱦᱚᱲᱮ ᱛᱟᱦᱮᱱᱟ ᱟᱨ ᱟᱢᱮᱢ ᱛᱟᱦᱮᱱᱟ, ᱠᱳᱱᱳ ᱞᱟᱡᱟᱣ ᱨᱮᱱᱟᱜ ᱠᱟᱛᱷᱟ ᱵᱟᱝ ᱠᱟᱱᱟ᱾ ᱟᱢ ᱡᱟᱦᱟᱸ ᱞᱮᱠᱟ ᱜᱮ ᱨᱩᱭ ᱢᱮ, ᱠᱩᱨᱩᱢᱩᱴᱩᱭ ᱢᱮ, ᱢᱮᱱᱠᱷᱟᱱ ᱚᱸᱰᱮ ᱫᱚ ᱮᱠᱫᱚᱢ ᱵᱟᱭ ᱠᱩᱨᱩᱢᱩᱴᱩᱭᱟ, ᱢᱟᱱᱮ ᱵᱟᱹᱧ ᱵᱟᱲᱟᱭᱟ, ᱞᱟᱡᱟᱣ ᱯᱟᱲᱟ, ᱦᱚᱲ ᱠᱚ ᱞᱟᱡᱟᱣ᱾ ᱟᱨ ᱚᱸᱰᱮ ᱰᱩᱰᱩᱰᱩᱢ ᱰᱩᱰᱩᱰᱩᱢ ᱜᱷᱟᱹᱲᱤᱡ ᱫᱚ ᱵᱟᱠᱚ ᱞᱟᱡᱟᱣ, ᱪᱤᱞᱤ ᱦᱚᱸ ᱵᱟᱠᱚ ᱞᱟᱸᱫᱟ ᱟᱫᱮᱭᱟ᱾ ᱛᱚ ᱱᱚᱜᱼᱚ ᱱᱤᱭᱟᱹ ᱟᱵᱚᱣᱟᱜ ᱫᱷᱚᱨᱚᱢ ᱪᱮᱛᱟᱱ ᱨᱮ, ᱟᱵᱚᱣᱟᱜ ᱟᱹᱨᱤᱪᱟᱹᱞᱤ ᱪᱮᱛᱟᱱ ᱨᱮ, ᱟᱵᱚᱣᱟᱜ ᱮᱱᱮᱡ ᱥᱮᱨᱮᱧ ᱪᱮᱛᱟᱱ ᱨᱮ ᱯᱟᱹᱛᱭᱟᱹᱣ ᱵᱟᱹᱱᱩᱜ ᱛᱟᱵᱚᱱᱟ᱾ ᱟᱨ ᱵᱟᱠᱷᱟᱱ ᱟᱵᱚᱣᱟᱜ ᱮᱱᱮᱡ ᱥᱮᱨᱮᱧ, ᱟᱵᱚᱣᱟᱜ ᱫᱷᱚᱨᱚᱢ ᱠᱚᱨᱚᱢ, ᱟᱵᱚᱣᱟᱜ ᱱᱮᱭ ᱱᱤᱭᱚᱢ ᱞᱮᱜᱟᱪᱟᱨ ᱟᱹᱰᱤ ᱱᱟᱯᱟᱭ ᱜᱮᱭᱟ, ᱟᱹᱰᱤ ᱥᱚᱨᱮᱥ ᱜᱮᱭᱟ᱾ ᱟᱨ ᱱᱚᱣᱟ ᱵᱚᱱ ᱵᱟᱧᱪᱟᱣ ᱵᱚᱱ ᱫᱚᱦᱚ ᱞᱮᱠᱷᱟᱡ ᱜᱮ ᱟᱵᱚ ᱟᱹᱫᱤᱵᱟᱹᱥᱤ ᱵᱟᱧᱪᱟᱣ ᱵᱚᱱ ᱛᱟᱦᱮᱱᱟ᱾ ᱟᱨ ᱟᱫᱚ ᱟᱵᱚ ᱟᱹᱫᱤᱵᱟᱹᱥᱤ ᱵᱟᱧᱪᱟᱣ ᱵᱚᱱ ᱛᱟᱦᱮᱸ ᱞᱮᱱ ᱠᱷᱟᱡ ᱜᱮ ᱫᱟᱨᱮ ᱱᱟᱹᱲᱤ, ᱚᱛ ᱦᱟᱥᱟ, ᱫᱷᱤᱨᱤ ᱫᱟᱨᱮ, ᱱᱚᱣᱟ ᱠᱚ ᱵᱟᱧᱪᱟᱣ ᱛᱟᱦᱮᱱᱟ᱾ ᱛᱚᱵᱮ ᱢᱟ, ᱛᱮᱦᱮᱧᱟᱜ ᱵᱷᱤᱰᱤᱭᱳ ᱨᱮᱫᱚ ᱚᱱᱟ ᱱᱤᱭᱟᱹ ᱜᱮ ᱢᱮᱱ ᱨᱮᱱᱟᱜ ᱛᱟᱦᱮᱸ ᱠᱟᱱᱟ ᱡᱮ ᱥᱚᱦᱨᱟᱭ ᱮᱱᱮᱡ ᱨᱮᱫᱚ ᱵᱚᱱ ᱞᱟᱡᱟᱣ ᱯᱟᱲᱟᱜᱼᱟ ᱟᱨ ᱰᱤᱡᱮ ᱮᱱᱮᱡ ᱨᱮᱫᱚ ᱵᱚᱱ ᱵᱟᱵᱚᱱ ᱞᱟᱡᱟᱣ ᱯᱟᱲᱟᱜᱼᱟ᱾ ᱵᱟᱵᱚᱱ ᱵᱟᱲᱟᱭ ᱨᱮᱦᱚᱸ ᱚᱸᱰᱮ ᱫᱚ ᱚᱨ ᱪᱟᱞᱟᱜ ᱟᱵᱚᱱ, ᱚᱨ ᱪᱟᱞᱟᱜ ᱟᱵᱚᱱ, ᱡᱩᱛ ᱦᱚᱪᱚᱭ ᱜᱮᱭᱟᱵᱚᱱ᱾ ᱚᱱᱟ ᱰᱩᱰᱩᱰᱩᱢ ᱰᱩᱰᱩᱰᱩᱢ ᱵᱟᱢ ᱡᱩᱛ ᱦᱚᱪᱚᱭ ᱨᱮᱦᱚᱸ ᱵᱟᱨ ᱵᱟᱨᱮᱢ ᱰᱩᱰᱩᱰᱩᱢᱟ, ᱰᱩᱰᱩᱰᱩᱢᱟ, ᱛᱟᱭᱚᱢ ᱛᱮᱫᱚᱢ ᱡᱩᱛ ᱦᱚᱪᱚᱭ ᱜᱮᱭᱟ᱾ ᱟᱨ ᱱᱚᱰᱮ ᱛᱩᱢᱫᱟᱜ ᱴᱟᱢᱟᱠ ᱫᱚ ᱫᱟᱝ ᱫᱤᱝ ᱫᱚ ᱵᱟᱢ ᱡᱩᱛ ᱦᱚᱪᱚᱭᱟ᱾ ᱪᱮᱫᱟᱜ ᱵᱟᱢ ᱡᱩᱛ ᱦᱚᱪᱚᱭᱟ ᱦᱳ? ᱚᱸᱰᱮ ᱡᱚᱠᱷᱚᱱ ᱚᱸᱰᱮᱢ ᱡᱩᱛ ᱦᱚᱪᱚ ᱠᱮᱫᱟ, ᱩᱱᱟᱹᱜ ᱮᱢ ᱠᱩᱨᱩᱢᱩᱴᱩ ᱠᱮᱫᱟ, ᱱᱚᱰᱮ ᱦᱚᱸ ᱩᱱᱟᱹᱜ ᱮᱢ ᱠᱩᱨᱩᱢᱩᱴᱩ ᱞᱮᱠᱷᱟᱱ ᱪᱮᱫᱟᱜ ᱵᱟᱝ ᱦᱩᱭᱩᱜᱼᱟ? ᱦᱩᱭᱩᱜ ᱜᱮᱭᱟ᱾ ᱟᱨ ᱠᱩᱲᱤ ᱜᱤᱫᱽᱨᱟᱹ ᱦᱚᱸ ᱟᱢ ᱚᱸᱰᱮ ᱡᱚᱠᱷᱚᱱ ᱩᱱᱟᱹᱜ ᱮᱢ ᱚᱨ ᱪᱟᱞᱟᱣ ᱮᱱᱟᱢ ᱛᱟᱭᱚᱢ ᱛᱟᱭᱚᱢ ᱛᱮ ᱰᱤᱡᱮ ᱮᱱᱮᱡ ᱨᱮ, ᱚᱱᱟᱨᱮᱢ ᱪᱮᱫ ᱫᱟᱲᱮᱭᱟᱫᱟ, ᱛᱚ ᱱᱚᱰᱮ ᱪᱮᱫᱟᱜ ᱵᱟᱢ ᱪᱮᱫ ᱫᱟᱲᱮᱭᱟᱜᱼᱟ? ᱱᱚᱰᱮ ᱦᱚᱸ ᱚᱨ ᱪᱟᱞᱟᱜ ᱢᱮ ᱟᱨ ᱚᱱᱠᱟ ᱠᱟᱛᱮ ᱪᱮᱫ ᱢᱮ᱾ ᱛᱚ ᱢᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱟᱨᱦᱚᱸ ᱞᱟᱦᱟ ᱥᱮᱫ ᱦᱚᱸ ᱟᱨᱦᱚᱸ ᱱᱟᱯᱟᱭ ᱱᱟᱯᱟᱭ ᱵᱷᱤᱰᱤᱭᱳ ᱟᱛᱮ ᱵᱚᱱ ᱧᱟᱯᱟᱢᱟ᱾ ᱢᱟ ᱥᱟᱱᱟᱢ ᱠᱚᱜᱮ ᱡᱚᱦᱟᱨ᱾